ᱱᱤᱛᱚᱝ ᱚᱱᱠᱟ ᱪᱤᱛᱟᱹᱨ ᱥᱟᱢᱱᱟ ᱛᱮ ᱦᱮᱡ ᱟᱠᱟᱱᱟ, ᱡᱟᱦᱟᱸ ᱠᱤ ᱚᱞᱪᱤᱠᱤ ᱮᱠᱥᱯᱨᱮᱥ ᱵᱷᱩᱵᱮᱱᱥᱚᱨ ᱠᱷᱚᱱ ᱠᱤᱧᱡᱷᱤᱨ ᱥᱮᱱᱚᱜ ᱠᱟᱱᱟ᱾ ᱛᱚ ᱟᱯᱮ ᱪᱤᱛᱟᱹᱨ ᱯᱮ ᱧᱮᱧᱟᱢᱮᱫ ᱜᱮᱭᱟ᱾ ᱚᱱᱠᱟᱛᱮ ᱟᱯᱮ ᱪᱤᱛᱟᱹᱨ ᱯᱮ ᱧᱮᱧᱟᱢᱮᱫ ᱜᱮᱭᱟ, ᱩᱲᱤᱥᱥᱟ ᱡᱷᱟᱲᱠᱷᱚᱸᱰ ᱨᱮᱦᱚᱸ ᱚᱞᱪᱤᱠᱤ ᱛᱮ ᱚᱞ ᱢᱮᱱᱟᱜᱼᱟ ᱴᱨᱮᱱ ᱴᱮᱥᱚᱱ ᱠᱚᱨᱮ᱾ ᱚᱱᱠᱟᱛᱮ ᱱᱤᱛᱚᱝ ᱡᱷᱟᱲᱠᱷᱚᱸᱰ ᱨᱮ ᱵᱟᱥ ᱥᱴᱚᱯ ᱨᱮᱦᱚᱸ ᱟᱵᱚ ᱥᱟᱱᱛᱟᱲ ᱵᱟ ᱚᱞᱪᱤᱠᱤ ᱛᱮ ᱚᱞ ᱢᱮᱱᱟᱜ ᱟᱠᱟᱫᱟ, ᱚᱞ ᱟᱠᱟᱫᱟ᱾ ᱟᱵᱚ ᱟᱹᱛᱩ ᱫᱤᱥᱚᱢ ᱨᱮᱦᱚᱸ ᱥᱟᱱᱛᱟᱲ ᱛᱮ ᱚᱞ ᱠᱟᱛᱮ ᱵᱳᱨᱰ ᱠᱚ ᱞᱟᱜᱟᱣ ᱟᱠᱟᱱᱟ᱾ ᱛᱚ ᱪᱤᱛᱟᱹᱨ ᱟᱯᱮ ᱯᱮ ᱧᱮᱧᱟᱢᱮᱫ ᱜᱮᱭᱟ, ᱟᱹᱰᱤᱜᱟᱱ ᱡᱟᱭᱜᱟ ᱨᱮ ᱱᱚᱝᱠᱟ ᱞᱟᱜᱟᱣ ᱟᱠᱟᱱᱟ᱾ ᱛᱚ ᱩᱲᱤᱥᱥᱟ ᱨᱮᱦᱚᱸ, ᱡᱷᱟᱲᱠᱷᱚᱸᱰ ᱨᱮᱦᱚᱸ᱾ ᱩᱲᱤᱥᱥᱟ ᱯᱚᱱᱚᱛ ᱵᱷᱩᱵᱮᱱᱥᱚᱨ ᱨᱮ ᱱᱤᱛᱚᱝ ᱯᱷᱟᱹᱜᱩᱱ ᱧᱩᱛᱩᱢ ᱛᱮ ᱥᱟᱱᱛᱟᱲᱤ ᱱᱤᱭᱩᱡᱽ ᱯᱮᱯᱟᱨ ᱵᱮᱱᱟᱣ ᱠᱟᱱᱟ᱾ ᱛᱚ ᱟᱯᱮ ᱠᱚ ᱴᱷᱮᱱ ᱱᱮᱦᱚᱨ, ᱚᱱᱟ ᱯᱮᱯᱟᱨ ᱟᱯᱮ ᱯᱮ ᱯᱟᱲᱦᱟᱣ ᱫᱟᱲᱮᱭᱟᱜᱼᱟ᱾ ᱧᱮᱞᱮᱫᱼᱟ ᱯᱮ ᱪᱤᱛᱟᱹᱨ ᱱᱤᱛᱚᱝ ᱵᱷᱩᱵᱽᱱᱮᱥᱚᱨ ᱠᱷᱚᱱᱟᱜ ᱠᱤᱧᱡᱷᱤᱨ ᱫᱤᱥᱚᱢ ᱛᱮ ᱴᱨᱮᱱ ᱡᱟᱦᱟᱸ ᱪᱟᱞᱟᱜ ᱠᱟᱱᱟ, ᱚᱱᱟ ᱥᱟᱱᱛᱟᱲ ᱛᱮ ᱚᱞ ᱟᱠᱟᱱᱟ᱾ ᱛᱚ ᱴᱨᱮᱱ ᱧᱩᱛᱩᱢ ᱫᱚ ᱦᱩᱭᱩᱜ ᱠᱟᱱᱟ ᱚᱞᱪᱤᱠᱤ ᱮᱠᱥᱯᱨᱮᱥ ᱟᱨ ᱱᱚᱢᱵᱚᱨ ᱫᱚ ᱦᱩᱭᱩᱜ ᱠᱟᱱᱟ 65426᱾ ᱚᱱᱟ ᱫᱚ ᱵᱷᱩᱵᱽᱱᱮᱥᱚᱨ ᱠᱷᱚᱱᱟᱜ ᱠᱤᱧᱡᱷᱤᱨ ᱪᱟᱞᱟᱜ ᱠᱟᱱᱟ᱾ ᱟᱨ ᱠᱤᱧᱡᱷᱤᱨ ᱠᱷᱚᱱᱟᱜ ᱡᱟᱦᱟᱸ ᱵᱷᱩᱵᱽᱱᱮᱥᱚᱨ ᱨᱩᱣᱟᱹᱲ ᱠᱟᱱᱟ, ᱚᱱᱟ ᱫᱚ ᱦᱩᱭᱩᱜ ᱠᱟᱱᱟ 58426᱾ ᱟᱯᱮ ᱯᱮ ᱧᱮᱞᱮᱫᱼᱟ ᱩᱲᱤᱥᱥᱟ ᱯᱚᱱᱚᱛ ᱟᱨ ᱡᱷᱟᱲᱠᱷᱚᱸᱰ ᱯᱚᱱᱚᱛ ᱨᱮᱦᱚᱸ ᱴᱨᱮᱱ ᱴᱮᱥᱚᱱ ᱴᱷᱮᱱ ᱥᱟᱱᱛᱟᱲ ᱛᱮ ᱚᱞ ᱢᱮᱱᱟᱜ ᱟᱠᱟᱫᱼᱟ, ᱡᱟᱦᱟᱸ ᱠᱤ ᱱᱚᱣᱟ ᱵᱟᱹᱭ ᱵᱟᱹᱭ ᱛᱮ ᱜᱚᱴᱟ ᱚᱞ ᱤᱱᱰᱤᱭᱟ ᱥᱟᱨᱟ ᱥᱟᱱᱛᱟᱲ ᱛᱮ ᱚᱞᱚᱜᱚᱜᱼᱟ᱾ ᱟᱯᱮ ᱯᱮ ᱧᱮᱞᱮᱫᱼᱟ ᱯᱩᱛᱞᱩᱜᱚᱲᱟ ᱵᱟᱥ ᱥᱴᱚᱯ ᱨᱮ ᱡᱟᱦᱟᱸ ᱞᱮᱠᱟ ᱥᱟᱱᱛᱟᱲ ᱛᱮ ᱚᱞ ᱢᱮᱱᱟᱜ ᱟᱠᱟᱫ, ᱚᱱᱠᱟᱜᱮ ᱚᱞ ᱤᱱᱰᱤᱭᱟ ᱩᱯᱚᱨ ᱨᱮ ᱵᱟᱹᱭ ᱵᱟᱹᱭ ᱛᱮ ᱟᱵᱚ ᱚᱞ ᱪᱤᱠᱤ ᱛᱮ ᱚᱞᱚᱜᱚᱜᱼᱟ ᱡᱚᱛᱚ ᱵᱟᱥ ᱥᱴᱚᱯ ᱨᱮᱜᱮ᱾ ᱵᱳᱨᱰ ᱯᱮ ᱧᱮᱞᱮᱫᱼᱟ, ᱱᱚᱣᱟ ᱵᱳᱨᱰ ᱨᱮ ᱚᱞ ᱠᱟᱱᱟ ᱟᱹᱫᱤᱢ ᱥᱟᱱᱛᱟᱲ ᱠᱷᱮᱨᱣᱟᱲ ᱠᱚᱣᱟᱜ ᱯᱟᱹᱨᱤᱥ ᱟᱨ ᱜᱟᱲ᱾ ᱱᱚᱝᱠᱟ ᱜᱮ ᱜᱚᱴᱟ ᱥᱟᱱᱛᱟᱲ ᱫᱤᱥᱚᱢ ᱨᱮ ᱵᱳᱨᱰ ᱠᱚ ᱞᱟᱜᱟᱣᱮᱫᱼᱟ᱾ ᱠᱚᱣᱟ᱾ ᱵᱳᱨᱰ ᱨᱮᱯᱮ ᱧᱮᱞᱮᱜᱼᱟ ᱥᱟᱱᱛᱟᱲ ᱫᱤᱥᱚᱢ ᱠᱚᱣᱟᱜ ᱧᱩᱛᱩᱢ, ᱡᱟᱦᱟᱸ ᱠᱤ ᱡᱟᱦᱟᱸ ᱟᱵᱚ ᱥᱟᱱᱛᱟᱲ ᱦᱚᱲ ᱢᱮᱱᱟᱜ ᱵᱚᱱᱟ ᱚᱠᱟ ᱚᱠᱟ ᱫᱤᱥᱚᱢ ᱨᱮ, ᱚᱱᱟ ᱨᱮᱱᱟᱜ ᱧᱩᱛᱩᱢ ᱠᱚ ᱱᱚᱣᱟ ᱵᱳᱨᱰ ᱨᱮᱫᱚ ᱯᱮ ᱧᱟᱢᱟ᱾ ᱥᱟᱱᱛᱟᱲ ᱛᱮ ᱚᱞᱚᱜ ᱞᱟᱹᱜᱤᱫ ᱮᱰᱢᱤᱥᱚᱱ ᱦᱩᱭᱩᱜ ᱠᱟᱱᱟ ᱥᱟᱱᱛᱟᱲᱤ ᱯᱨᱟᱭᱢᱟᱨᱤ ᱥᱠᱩᱞ᱾ ᱥᱮᱱᱴᱟᱨ ᱦᱩᱭᱩᱜ ᱠᱟᱱᱟ ᱨᱚᱵᱤ ᱦᱟᱡᱚᱝ ᱠᱚᱞᱮᱡᱽ, ᱟᱠᱥᱮᱜᱟᱨᱤ, ᱜᱚᱥᱟᱭᱜᱚᱸᱡᱽ᱾ ᱠᱚᱱᱴᱟᱠᱴ ᱱᱚᱢᱵᱚᱨ ᱦᱩᱭᱩᱜ ᱠᱟᱱᱟ 7757510739᱾ ᱟᱨ ᱟᱯᱮ ᱰᱤᱥᱯᱞᱮ ᱨᱮᱦᱚᱸ ᱥᱳ ᱟᱯᱮ ᱠᱟᱱ ᱜᱮᱭᱟ ᱱᱟᱦᱟᱜ᱾ ᱟᱨ ᱢᱤᱫᱴᱤᱡ ᱨᱟᱹᱥᱠᱟᱹ ᱠᱷᱚᱵᱚᱨ, ᱡᱟᱦᱟᱸ ᱠᱤ ᱟᱵᱚ ᱚᱞ ᱪᱤᱠᱤ ᱛᱮᱦᱚᱸ ᱯᱮᱯᱟᱨ ᱟᱯᱮ ᱯᱮ ᱯᱟᱲᱦᱟᱜ ᱠᱟᱱᱟ, ᱡᱟᱦᱟᱸ ᱯᱮᱯᱟᱨ ᱧᱩᱛᱩᱢ ᱦᱩᱭᱩᱜ ᱠᱟᱱᱟ ᱯᱷᱟᱹᱜᱩᱱ᱾ ᱛᱚ ᱯᱷᱟᱹᱜᱩᱱ ᱠᱳᱢᱯᱟᱱᱤ ᱞᱟᱹᱭ ᱠᱟᱜᱼᱟ ᱚᱞ ᱤᱱᱰᱤᱭᱟ ᱳᱵᱷᱟᱨ ᱱᱚᱣᱟ ᱯᱮᱯᱟᱨ ᱯᱟᱥᱱᱟᱣᱟᱭ ᱢᱮᱱᱛᱮ᱾ ᱛᱚ ᱟᱯᱮ ᱴᱷᱮᱱ ᱟᱥᱟᱭ ᱤᱧ ᱥᱮᱴᱮᱨᱚᱜ ᱜᱮᱭᱟ ᱢᱮᱱᱛᱮ ᱟᱡᱟᱜ ᱡᱟᱦᱟᱸ ᱞᱟᱹᱭ᱾